ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱥᱮᱛᱟᱜ ᱠᱷᱚᱱ ᱜᱮ ᱱᱚᱣᱟ ᱵᱞᱚᱜ ᱴᱟ ᱮᱛᱚᱦᱚᱵ ᱠᱮᱜᱼᱟ ᱞᱤᱧ, ᱢᱮᱱᱠᱷᱟᱱ ᱱᱤᱛᱚᱜ ᱫᱚ ᱮᱠᱫᱚᱢ 6ᱴᱟ 7ᱴᱟ ᱫᱚ ᱵᱟᱝ ᱵᱟᱡᱟᱜ ᱠᱟᱱᱟ, ᱱᱤᱛᱚᱜ ᱫᱚ 9:30 ᱜᱟᱱ ᱵᱟᱡᱟᱜ ᱠᱟᱱᱟ᱾ ᱟᱨ ᱥᱳᱱᱟ ᱢᱟ ᱡᱚᱢ ᱵᱟᱲᱟ ᱠᱟᱛᱮ ᱥᱮᱱ ᱦᱩᱭᱱᱟ ᱠᱟᱹᱢᱤ ᱛᱮ᱾ ᱟᱨ ᱤᱧᱟᱹᱜ ᱡᱚᱢᱟᱜ ᱦᱚᱸ ᱫᱮᱠᱷᱟᱭᱮᱫ ᱯᱮᱭᱟᱹᱧ, ᱱᱚᱜᱼᱚᱭ ᱱᱚᱣᱟ ᱫᱚ ᱦᱩᱭᱩᱜ ᱠᱟᱱᱟ ᱵᱤᱞᱤ ᱟᱨ ᱨᱟᱡᱽᱢᱟ ᱟᱨ ᱯᱟᱞᱚᱝ ᱟᱲᱟᱜ, ᱴᱚᱢᱮᱴᱳ, ᱯᱮᱸᱭᱟᱡᱽ ᱟᱨ ᱠᱟᱹᱴᱤᱡ ᱵᱟᱫᱟᱢ ᱠᱚ ᱢᱮᱥᱟ ᱠᱟᱛᱮ ᱱᱚᱝᱠᱟ ᱢᱤᱫᱴᱟᱝ ᱵᱷᱩᱡᱤᱭᱟ ᱵᱮᱱᱟᱣ ᱠᱟᱹᱧ᱾ ᱱᱤᱛᱚᱜ ᱠᱟᱹᱴᱤᱡ ᱪᱩᱞᱩᱝ ᱦᱚᱲᱢᱚ ᱞᱟᱹᱜᱤᱫ ᱫᱚ ᱵᱷᱟᱹᱵᱤ ᱦᱩᱭᱩᱜᱼᱟ, ᱟᱹᱰᱤ ᱜᱟᱱ ᱯᱷᱩᱞᱟᱹ ᱤᱫᱤᱜ ᱠᱟᱹᱱᱟᱹᱧ, ᱢᱚᱴᱟ ᱤᱫᱤᱜ ᱠᱟᱹᱱᱟᱹᱧ, ᱡᱷᱚᱛᱚ ᱦᱚᱲ ᱠᱚ ᱧᱮᱞ ᱫᱟᱲᱮᱭᱟᱜ ᱠᱟᱱᱟ ᱯᱮ, ᱠᱚᱢᱮᱱᱴ ᱮᱫᱼᱟ ᱯᱮ᱾ ᱛᱟᱨᱯᱚᱨᱮ ᱤᱧᱟᱹᱜ ᱚᱱᱠᱟ ᱫᱚ ᱵᱟᱝᱟ ᱡᱮ ᱟᱯᱮ ᱠᱚᱣᱟᱜ ᱠᱚᱢᱮᱱᱴ ᱛᱮ ᱠᱤ ᱦᱚᱲ ᱞᱟᱹᱭᱟ ᱠᱚ, ᱚᱱᱟ ᱠᱷᱟᱹᱛᱤᱨ ᱚᱱᱠᱟ ᱫᱚ ᱵᱟᱝᱟ᱾ ᱤᱧᱟᱹᱜ ᱱᱤᱡᱮᱨ ᱡᱚᱠᱷᱚᱱ ᱤᱪᱪᱷᱟ ᱦᱩᱭᱱᱟ ᱥᱮ ᱵᱟᱝᱟ ᱠᱟᱹᱴᱤᱡ ᱪᱩᱞᱩᱝ ᱤᱧ ᱠᱟᱹᱴᱤᱡ ᱠᱚᱢ ᱫᱚᱨᱠᱟᱨ, ᱛᱚ ᱚᱱᱟ ᱠᱷᱟᱹᱛᱤᱨ ᱛᱮ ᱤᱧ ᱠᱟᱹᱴᱤᱡ ᱪᱩᱞᱩᱝ ᱰᱟᱭᱮᱴ ᱠᱤ ᱮᱠᱥᱟᱨᱥᱟᱭᱤᱡᱽ ᱮᱛᱚᱦᱚᱵ ᱟᱠᱟᱫᱟᱹᱧ᱾ ᱵᱟᱹᱭ ᱵᱟᱹᱭ ᱛᱮ ᱡᱷᱚᱛᱚ ᱠᱤᱪᱷᱩ ᱟᱯᱞᱳᱰ ᱟᱹᱧ ᱱᱟᱦᱟᱜ᱾ ᱟᱨ ᱣᱟᱨᱠᱟᱣᱩᱴ ᱫᱚ ᱮᱛᱚᱦᱚᱵ ᱦᱩᱭ ᱠᱟᱜ ᱞᱤᱧ ᱟᱹᱰᱤ ᱫᱤᱱ ᱠᱷᱚᱱ ᱜᱮ, ᱯᱨᱟᱭ ᱞᱟᱹᱭ ᱞᱮᱠᱷᱟᱱ ᱟᱹᱰᱤ ᱫᱤᱱ ᱜᱮ ᱦᱩᱭᱱᱟ᱾ ᱟᱨ ᱣᱮᱴ ᱦᱚᱸ ᱟᱹᱰᱤ ᱜᱟᱱ ᱠᱚᱢ ᱫᱚ ᱠᱚᱢ ᱟᱠᱟᱱᱟ, ᱢᱮᱱᱠᱷᱟᱱ ᱚᱱᱟ ᱠᱚᱫᱚ ᱟᱹᱣᱨᱤ ᱟᱲᱟᱜᱟᱹᱧ ᱱᱟᱦᱟᱜ᱾ ᱟᱯᱮ ᱵᱟᱹᱭ ᱵᱟᱹᱭ ᱛᱮ ᱡᱷᱚᱛᱚ ᱜᱮ ᱧᱮᱞ ᱫᱟᱲᱮᱭᱟᱜ ᱯᱮ ᱱᱟᱦᱟᱜ᱾ ᱤᱧ ᱮᱠᱫᱚᱢ ᱡᱚᱠᱷᱚᱱ ᱵᱚᱞᱚ ᱞᱮᱱᱟᱹᱧ ᱵᱷᱚᱨᱛᱤ ᱮᱠᱥᱟᱨᱥᱟᱭᱤᱡᱽ ᱨᱮ, ᱚᱱᱟ ᱴᱟᱭᱤᱢ ᱠᱷᱚᱱ ᱜᱮ ᱤᱧ ᱡᱷᱚᱛᱚ ᱠᱤᱪᱷᱩ ᱨᱮᱠᱚᱨᱰ ᱫᱚᱦᱚ ᱠᱟᱜ ᱟᱹᱧ᱾ ᱚᱱᱟ ᱠᱚ ᱵᱟᱹᱭ ᱵᱟᱹᱭ ᱛᱮ ᱟᱲᱟᱜᱟᱹᱧ ᱱᱟᱦᱟᱜ ᱴᱟᱭᱤᱢ ᱦᱩᱭ ᱞᱮᱠᱷᱟᱱ᱾ ᱟᱨ ᱛᱚ ᱱᱤᱛᱚᱜ ᱱᱚᱣᱟ ᱡᱚᱢ ᱞᱮᱜᱤᱧ, ᱡᱚᱢ ᱵᱟᱲᱟ ᱠᱟᱛᱮ ᱛᱟᱨᱯᱚᱨ ᱪᱚᱸᱫᱟ ᱵᱟᱥᱟᱝ ᱠᱚ ᱠᱚᱨᱟᱣ ᱦᱩᱭᱩᱜ ᱛᱤᱧᱟ, ᱠᱟᱹᱢᱤ ᱠᱚ ᱢᱮᱱᱟᱜᱼᱟ᱾ ᱟᱨ ᱦᱳᱭ, ᱛᱮᱦᱮᱧᱟᱜ ᱥᱯᱮᱥᱟᱞ ᱟᱭᱴᱮᱢ ᱫᱚ ᱦᱩᱭᱩᱜ ᱠᱟᱱᱟ ᱢᱟᱥᱨᱩᱢ, ᱢᱟᱱᱮ ᱩᱫ᱾ ᱦᱚᱞᱟ ᱜᱮ ᱟᱹᱜᱩ ᱠᱟᱜ ᱞᱤᱧ ᱢᱟᱨᱠᱮᱴ ᱠᱷᱚᱱᱟᱜ, ᱟᱹᱰᱤ ᱫᱤᱱ ᱠᱷᱚᱱ ᱩᱫ ᱵᱟᱹᱞᱤᱧ ᱡᱚᱢ ᱟᱠᱟᱫ ᱞᱤᱧ, ᱟᱨ ᱩᱫ ᱢᱟ ᱱᱤᱭᱟᱹ ᱥᱤᱡᱚᱱ ᱨᱮᱜᱮ ᱧᱟᱢᱚᱜ ᱜᱮᱭᱟ ᱡᱟᱹᱥᱛᱤ᱾ ᱛᱚ ᱱᱤᱛᱚᱜ ᱱᱚᱣᱟ ᱡᱚᱢ ᱵᱟᱲᱟ ᱯᱚᱨᱮ ᱚᱱᱟ ᱩᱫ ᱠᱟᱹᱴᱤᱡ ᱥᱟᱞᱟ ᱦᱩᱭᱩᱜᱼᱟ, ᱛᱟᱨᱯᱚᱨ ᱪᱚᱸᱫᱟ ᱵᱟᱥᱟᱝ ᱠᱚ ᱦᱩᱭᱩᱜᱼᱟ ᱱᱟᱦᱟᱜ᱾ ᱛᱚ ᱪᱚᱞᱚ ᱯᱷᱟᱴᱟᱯᱷᱟᱴ ᱡᱚᱢ ᱞᱮᱜᱤᱧ᱾ ᱢᱟᱱᱮ ᱡᱚᱠᱷᱚᱱ ᱰᱟᱭᱮᱴ ᱵᱟᱝ ᱠᱚᱨᱟᱣᱮᱫ ᱛᱟᱦᱮᱱᱤᱧ, ᱚᱱᱟ ᱴᱟᱭᱤᱢ ᱨᱮ ᱱᱚᱣᱟ ᱠᱚ ᱧᱮᱞ ᱞᱮᱠᱷᱟᱱ ᱫᱚ ᱢᱟᱱᱮ ᱠᱩᱥᱤ ᱵᱟᱝ ᱵᱩᱡᱷᱟᱹᱜ ᱜᱤᱧ ᱡᱚᱢ ᱞᱟᱹᱜᱤᱫ, ᱠᱤᱱᱛᱩ ᱱᱤᱛᱚᱜ ᱫᱚ ᱟᱹᱰᱤ ᱴᱮᱥᱴᱤ ᱵᱩᱡᱷᱟᱹᱜ ᱤᱧ᱾ ᱥᱚᱛᱛᱤ ᱴᱮᱥᱴᱤ ᱫᱚ ᱴᱮᱥᱴᱤ ᱜᱮᱭᱟ, ᱠᱟᱨᱚᱱ ᱵᱤᱞᱤ ᱢᱮᱱᱟᱜᱼᱟ ᱥᱮ᱾ ᱵᱨᱮᱠᱯᱷᱟᱥᱴ ᱢᱟ ᱠᱚᱢᱯᱞᱤᱴ ᱮᱱᱟ᱾ ᱱᱤᱛᱚᱜ ᱱᱚᱜᱼᱚᱭ ᱡᱮ ᱞᱟᱹᱭᱮᱫ ᱛᱟᱦᱮᱱᱤᱧ ᱩᱫ ᱟᱹᱜᱩ ᱠᱟᱹᱧ, ᱦᱚᱞᱟ ᱨᱮ ᱟᱹᱜᱩ ᱞᱮᱫᱼᱟ ᱞᱤᱧ ᱱᱚᱣᱟ ᱩᱫ᱾ ᱱᱤᱛᱚᱜ ᱱᱚᱣᱟ ᱠᱟᱹᱴᱤᱡ ᱪᱩᱞᱩᱝ ᱢᱟᱱᱮ ᱠᱟᱴᱤᱝ ᱟᱹᱧ ᱱᱟᱦᱟᱜ, ᱛᱟᱨᱯᱚᱨ ᱪᱚᱸᱫᱟ ᱠᱚ ᱦᱩᱭᱩᱜ ᱛᱤᱧᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱩᱫ, ᱟᱹᱰᱤ ᱫᱤᱱ ᱯᱚᱨᱮ, ᱟᱹᱰᱤ ᱫᱤᱱ ᱯᱚᱨᱮ ᱡᱚᱢ ᱟᱹᱞᱤᱧ ᱱᱟᱦᱟᱜ ᱱᱚᱣᱟ ᱩᱫ᱾ ᱛᱚ ᱟᱨ ᱯᱷᱨᱤᱡᱽ ᱨᱮ ᱫᱚᱦᱚ ᱞᱮᱭᱟᱹᱧ, ᱤᱧ ᱵᱷᱟᱵᱤ ᱞᱤᱧ ᱯᱷᱨᱤᱡᱽ ᱨᱮ ᱫᱚᱦᱚ ᱞᱮᱠᱷᱟᱱ ᱦᱚᱭᱛᱳ ᱵᱮᱥ ᱛᱟᱦᱮᱱᱟ᱾ ᱮᱠᱪᱩᱭᱮᱞᱤ ᱱᱚᱣᱟ ᱫᱚ ᱦᱚᱞᱟ ᱟᱹᱭᱩᱵ ᱵᱮᱲᱟ ᱟᱹᱜᱩ ᱞᱮᱭᱟ ᱞᱤᱧ, ᱛᱚ ᱵᱷᱟᱵᱤ ᱠᱤᱧ ᱯᱷᱨᱤᱡᱽ ᱨᱮ ᱫᱚᱦᱚ ᱞᱮᱠᱷᱟᱱ ᱦᱚᱭᱛᱳ ᱵᱮᱥ ᱛᱟᱦᱮᱱᱟ, ᱢᱮᱱᱠᱷᱟᱱ ᱯᱷᱨᱤᱡᱽ ᱨᱮ ᱫᱚᱦᱚ ᱞᱮᱭᱟ ᱞᱤᱧ, ᱵᱮᱥ ᱫᱚ ᱵᱮᱥ ᱜᱮᱭᱟ, ᱢᱮᱱᱠᱷᱟᱱ ᱱᱚᱣᱟ ᱠᱟᱹᱴᱤᱡ ᱪᱩᱞᱩᱝ ᱞᱮᱸᱡᱮᱨ ᱞᱮᱸᱡᱮᱨ ᱵᱩᱡᱷᱟᱹᱜ ᱠᱟᱱᱟ, ᱡᱟᱹᱥᱛᱤ ᱦᱚᱸ ᱵᱟᱝᱟ, ᱮᱠᱫᱚᱢ ᱦᱟᱞᱠᱟ ᱦᱟᱞᱠᱟ, ᱩᱱᱟᱹᱜ ᱴᱟ ᱠᱷᱟᱨᱟᱯ ᱫᱚ ᱵᱟᱝ ᱦᱩᱭ ᱠᱟᱱᱟ, ᱵᱩᱡᱷᱟᱹᱜ ᱠᱟᱱ ᱜᱮᱭᱟ᱾ ᱛᱚ ᱱᱚᱜᱼᱚᱭ ᱩᱫ ᱧᱮᱞ ᱫᱟᱲᱮᱭᱟᱜ ᱠᱟᱱᱟ ᱯᱮ, ᱴᱩᱝ ᱴᱩᱝ᱾ ᱛᱚ ᱪᱚᱞᱚ ᱯᱷᱟᱴᱟᱯᱷᱟᱴ ᱱᱚᱣᱟ ᱵᱟᱪᱷᱟ ᱞᱮᱜᱮ᱾ ᱛᱚ ᱩᱫ ᱫᱚ ᱵᱮᱥ ᱞᱮᱠᱟ ᱵᱟᱪᱷᱟ ᱦᱩᱭ ᱠᱟᱜ ᱤᱧ, ᱱᱤᱛᱚᱜ ᱟᱹᱨᱩᱵ ᱵᱟᱲᱟ ᱠᱟᱛᱮ ᱫᱚᱦᱚ ᱦᱚᱴᱚ ᱠᱟᱜ ᱤᱧ ᱱᱟ, ᱪᱚᱸᱫᱟᱭ ᱤᱧ ᱱᱟ ᱟᱨ ᱠᱟᱹᱴᱤᱡ ᱜᱷᱟᱹᱲᱤᱡ ᱯᱚᱨᱮ᱾ ᱟᱨ ᱱᱚᱜᱼᱚᱭ ᱱᱤᱛᱚᱜ ᱡᱚᱢ ᱫᱩᱲᱩᱵ ᱟᱠᱟᱱᱟᱹᱧ, ᱧᱮᱞ ᱫᱟᱲᱮᱭᱟᱜ ᱠᱟᱱ ᱛᱟᱯᱮ ᱱᱚᱜᱼᱚᱭ ᱮᱯᱮᱞ ᱟᱨ ᱥᱟᱶᱛᱮ ᱢᱮᱱᱟᱜᱼᱟ ᱦᱩᱭᱩᱜ ᱠᱟᱱᱟ ᱱᱚᱜᱼᱚᱭ ᱯᱤᱱᱟᱴ ᱵᱟᱴᱟᱨ᱾ ᱟᱨ ᱱᱚᱣᱟ ᱢᱟ ᱦᱚᱞᱟ ᱨᱤᱵᱷᱤᱭᱩ ᱨᱮ ᱧᱮᱞ ᱟᱠᱟᱫ ᱯᱮ, ᱦᱚᱞᱟ ᱨᱮᱱᱟᱜ ᱵᱷᱤᱰᱤᱭᱳ ᱨᱮᱜᱮ ᱥᱳᱱᱟ ᱫᱮᱠᱷᱟ ᱞᱮᱫᱟᱭ᱾ ᱟᱨ ᱢᱟᱲᱟᱝ ᱫᱷᱟᱣ ᱚᱠᱟᱴᱟᱜ ᱟᱹᱜᱩ ᱞᱮᱫᱼᱟ ᱞᱤᱧ, ᱚᱱᱟ ᱨᱮ ᱠᱤᱱᱛᱩ ᱚᱱᱠᱟ ᱢᱟᱱᱮ ᱯᱤᱱᱟᱴ ᱡᱟᱹᱥᱛᱤ ᱵᱟᱝ ᱛᱟᱦᱮᱸ ᱞᱮᱱᱟ, ᱯᱩᱨᱟᱹ ᱜᱮ ᱯᱞᱮᱱ ᱛᱟᱦᱮᱸ ᱞᱮᱱᱟ᱾ ᱢᱮᱱᱠᱷᱟᱱ ᱱᱚᱰᱮ ᱠᱟᱹᱴᱤᱡ ᱦᱟᱞᱠᱟ ᱜᱩᱸᱰᱤ ᱜᱩᱸᱰᱤ, ᱢᱟᱱᱮ ᱫᱟᱱᱟ ᱫᱟᱱᱟ ᱢᱚᱪᱟ ᱨᱮ ᱧᱩᱨᱩᱜ ᱠᱟᱱᱟ ᱯᱤᱱᱟᱴ᱾ ᱛᱚ ᱱᱤᱭᱟᱹ ᱵᱟᱨ ᱮᱴᱟ ᱡᱟᱹᱥᱛᱤ ᱴᱮᱥᱴᱤ ᱵᱩᱡᱷᱟᱹᱜ ᱠᱟᱱᱟ᱾ ᱚᱱᱟ ᱵᱟᱴᱟᱨ ᱛᱚ ᱵᱟᱴᱟᱨ, ᱠᱤᱱᱛᱩ ᱚᱱᱟ ᱵᱷᱤᱛᱤᱨ ᱨᱮ ᱫᱟᱱᱟ ᱫᱟᱱᱟ ᱧᱩᱨᱩᱜ ᱠᱟᱱᱟ, ᱠᱤᱱᱛᱩ ᱢᱟᱲᱟᱝ ᱫᱷᱟᱣ ᱚᱠᱟ ᱟᱹᱜᱩ ᱞᱮᱫᱟᱭ ᱥᱳᱱᱟ, ᱚᱱᱟ ᱫᱚ ᱚᱱᱠᱟ ᱵᱟᱝ ᱵᱩᱡᱷᱟᱹᱜ ᱠᱟᱱ ᱛᱟᱦᱮᱸᱫ᱾ ᱟᱨ ᱱᱤᱛᱚᱜ ᱜᱮ ᱡᱟᱥᱴ ᱠᱟᱨᱮᱱᱴ ᱦᱮᱡ ᱠᱟᱱᱟ, ᱱᱤᱛᱚᱜ ᱜᱮ, ᱥᱮᱛᱟᱜ ᱠᱷᱚᱱ ᱜᱮ ᱵᱟᱝ ᱛᱟᱦᱮᱸ ᱞᱮᱱᱟ᱾ ᱥᱳᱱᱟ ᱡᱮᱢᱛᱤ ᱥᱮᱱ ᱮᱱᱟᱭ ᱚᱯᱷᱤᱥ, ᱚᱱᱟ ᱴᱟᱭᱤᱢ ᱨᱮᱜᱮ ᱠᱟᱨᱮᱱᱴ ᱦᱚᱸ ᱥᱮᱱ ᱞᱮᱱᱟᱭ ᱟᱡᱟᱜ ᱛᱟᱭᱱᱚᱢ ᱛᱟᱭᱱᱚᱢ ᱛᱮᱜᱮ᱾ ᱛᱚ ᱱᱤᱛᱚᱜ ᱜᱮ ᱡᱟᱥᱴ ᱦᱮᱡ ᱠᱟᱱᱟ, ᱛᱚ ᱠᱟᱹᱴᱤᱡ ᱥᱟᱱᱛᱤ ᱵᱩᱡᱷᱟᱹᱣ ᱠᱮᱜ ᱤᱧ᱾ ᱛᱟᱦᱚᱸ ᱛᱮᱦᱮᱧ ᱫᱚ ᱩᱱᱟᱹᱜᱴᱟ ᱩᱫᱽᱜᱟᱹᱨ ᱵᱟᱝ ᱛᱟᱦᱮᱸ ᱞᱮᱱᱟ ᱥᱮ, ᱛᱟᱦᱚᱸ᱾ ᱟᱫᱚ ᱱᱚᱜᱼᱚᱭ ᱱᱚᱣᱟ ᱮᱯᱮᱞ ᱥᱟᱞᱟᱜ ᱱᱚᱣᱟ ᱯᱤᱱᱟᱴ ᱵᱟᱴᱟᱨ ᱡᱚᱢᱮᱜ ᱤᱧ, ᱟᱹᱰᱤ ᱴᱮᱥᱴᱤ ᱵᱩᱡᱷᱟᱹᱜ ᱜᱮᱭᱟ᱾ ᱱᱚᱨᱢᱟᱞ ᱮᱯᱮᱞ ᱢᱟ ᱴᱮᱥᱴᱤ ᱵᱩᱡᱷᱟᱹᱜ ᱜᱮᱭᱟ, ᱚᱱᱟ ᱥᱟᱶᱛᱮ ᱱᱚᱣᱟ ᱯᱤᱱᱟᱴ ᱵᱟᱴᱟᱨ ᱥᱟᱞᱟᱜ ᱟᱨ ᱚᱱᱟ ᱯᱤᱱᱟᱴ ᱢᱟᱱᱮ ᱵᱟᱫᱟᱢ ᱴᱟ ᱢᱚᱪᱟ ᱨᱮ ᱧᱩᱨᱩᱜ ᱠᱟᱱᱟ, ᱛᱚ ᱟᱨᱚ ᱴᱮᱥᱴᱤ ᱵᱩᱡᱷᱟᱹᱜ ᱠᱟᱱᱟ᱾ ᱛᱚ ᱯᱷᱟᱴᱟᱯᱷᱟᱴ ᱡᱚᱢ ᱞᱮᱜᱤᱧ, ᱛᱟᱨᱯᱚᱨ ᱪᱚᱸᱫᱟᱭ ᱤᱧ ᱦᱟᱸᱜ᱾ ᱟᱨ ᱚᱲᱟᱜ ᱨᱮᱱᱟᱜ ᱠᱟᱹᱢᱤ ᱠᱚᱫᱚ ᱚᱞᱢᱳᱥᱴ ᱠᱚᱨᱟᱣ ᱦᱩᱭ ᱞᱮᱜᱤᱧ ᱥᱮᱛᱟᱜ ᱵᱮᱲᱟ ᱜᱮ, ᱚᱱᱠᱟ ᱠᱟᱹᱢᱤ ᱠᱚᱫᱚ ᱵᱟᱹᱱᱩᱜ ᱛᱤᱧᱟᱹ᱾ ᱠᱷᱟᱹᱞᱤ ᱠᱚᱭᱮᱠᱴᱟ ᱵᱟᱹᱴᱤ ᱠᱚ ᱢᱮᱱᱟᱜᱼᱟ, ᱚᱱᱟ ᱠᱚ ᱜᱟᱥᱟᱭ ᱤᱧ ᱱᱟ, ᱜᱟᱥᱟᱣ ᱠᱟᱛᱮ ᱛᱟᱨᱯᱚᱨ ᱪᱚᱸᱫᱟᱭ ᱤᱧ ᱦᱟᱸᱜ, ᱛᱟᱨᱯᱚᱨ ᱛᱩᱯᱩ ᱦᱩᱭᱩᱜ ᱛᱤᱧᱟᱹ᱾ ᱟᱨ ᱦᱚᱞᱟ ᱟᱹᱭᱩᱵ ᱵᱮᱲᱟ ᱵᱚᱦᱚᱜ ᱨᱮ ᱯᱩᱨᱟᱹ ᱥᱩᱱᱩᱢ ᱠᱚ ᱞᱟᱜᱟᱣ ᱟᱠᱟᱫᱤᱧᱟ, ᱛᱚ ᱯᱩᱨᱟᱹ ᱵᱚᱦᱚᱜ ᱴᱟ ᱥᱩᱱᱩᱢ ᱛᱮ ᱪᱮᱯ ᱪᱮᱯᱮ ᱪᱟᱵᱟ ᱟᱠᱟᱱᱟ᱾ ᱛᱚ ᱚᱱᱟ ᱠᱷᱟᱹᱛᱤᱨ ᱢᱩ ᱥᱮᱫ ᱦᱚᱸ ᱯᱩᱨᱟᱹ ᱥᱩᱱᱩᱢ ᱥᱩᱱᱩᱢ ᱜᱮ ᱧᱮᱞᱚᱜ ᱠᱟᱱᱟ᱾ ᱛᱚ ᱡᱷᱚᱛᱚ ᱠᱟᱹᱢᱤ ᱠᱚ ᱪᱟᱵᱟ ᱯᱚᱨᱮ ᱞᱚᱜᱚᱱ ᱞᱚᱜᱚᱱ ᱥᱮᱢᱯᱩ ᱦᱩᱭᱩᱜᱼᱟ ᱱᱟᱦᱟᱜ᱾ ᱧᱮᱞ ᱫᱟᱲᱮ ᱠᱟᱱᱟ ᱯᱮ, ᱩᱫ ᱯᱩᱨᱟᱹ ᱵᱮᱥ ᱞᱮᱠᱟ ᱯᱟᱨᱪᱟ ᱠᱟᱛᱮ ᱫᱚᱦᱚ ᱠᱟᱹᱧ, ᱥᱟᱯᱷᱟ ᱠᱟᱛᱮ᱾ ᱟᱨ ᱱᱚᱣᱟ ᱥᱟᱭᱤᱰ ᱨᱮ ᱠᱚᱲᱦᱟ ᱨᱮ ᱤᱧᱟᱹᱜ ᱩᱛᱩ ᱵᱟᱹᱭᱥᱟᱹᱣ ᱦᱩᱭ ᱠᱟᱹᱧ, ᱛᱮᱦᱮᱧᱟᱜ ᱡᱮᱴᱟ ᱞᱟᱧᱪ ᱟᱨᱠᱤ᱾ ᱟᱹᱰᱤᱜᱟᱱ ᱠᱤᱪᱷᱩ ᱥᱚᱵᱽᱡᱤ ᱠᱚ ᱢᱮᱱᱟᱜᱼᱟ, ᱡᱮᱢᱚᱱ ᱯᱷᱩᱞᱠᱚᱯᱤ, ᱯᱮᱸᱭᱟᱡᱽ, ᱛᱟᱨᱯᱚᱨᱮ ᱵᱤᱱᱥ, ᱠᱮᱯᱥᱤᱠᱟᱢ, ᱴᱚᱢᱮᱴᱳ, ᱟᱨᱚ ᱟᱹᱰᱤᱜᱟᱱ ᱠᱤᱪᱷᱩ᱾ ᱳᱦᱳ, ᱱᱚᱣᱟ ᱥᱤᱴᱤ ᱠᱷᱟᱹᱛᱤᱨ ᱛᱮ ᱵᱟᱝ ᱟᱸᱡᱚᱢᱚᱜ ᱠᱟᱱᱟ᱾ ᱱᱚᱣᱟ ᱨᱮ ᱟᱹᱞᱩ ᱥᱤᱡᱟᱹ ᱵᱟᱹᱭᱥᱟᱹᱣ ᱠᱟᱹᱧ᱾ ᱛᱚ ᱱᱚᱣᱟ ᱠᱟᱹᱴᱤᱡ ᱪᱩᱞᱩᱝ ᱯᱷᱨᱟᱭ ᱦᱩᱭ ᱞᱮᱠᱷᱟᱱ ᱜᱮ 2 ᱢᱤᱱᱤᱴ ᱯᱚᱨᱮ ᱱᱚᱣᱟᱴᱟᱜ ᱮᱢᱚᱜ ᱤᱧ ᱦᱟᱸᱜ᱾ ᱟᱨ ᱱᱚᱣᱟ ᱜᱮ ᱛᱮᱦᱮᱧᱟᱜ ᱨᱮᱥᱤᱯᱤ᱾ ᱟᱨ ᱥᱟᱶᱛᱮ ᱱᱚᱜᱼᱚᱭ ᱱᱩᱱᱟᱹᱜ ᱜᱟᱱ ᱨᱟᱡᱽᱢᱟ ᱡᱚᱵᱮ ᱠᱟᱹᱧ, ᱧᱮᱞ ᱫᱟᱲᱮᱭᱟᱜ ᱠᱟᱱᱟ ᱯᱮ, ᱱᱚᱣᱟ ᱥᱤᱡᱟᱹ ᱦᱩᱭᱩᱜᱼᱟ᱾ ᱟᱹᱰᱤ ᱜᱟᱱ, ᱯᱩᱨᱟᱹ 1 ᱠᱤᱞᱳ ᱜᱟᱱ ᱡᱚᱵᱮ ᱠᱟᱹᱧ᱾ ᱟᱨ ᱱᱚᱜᱼᱚᱭ ᱵᱟᱹᱴᱤ ᱠᱚ ᱢᱮᱱᱟᱜᱼᱟ, ᱚᱱᱟ ᱠᱚ ᱜᱟᱥᱟᱭ ᱤᱧ ᱦᱟᱸᱜ ᱱᱤᱛᱚᱜ ᱜᱮ᱾ ᱛᱚ ᱵᱷᱟᱵᱤ ᱜᱮ ᱞᱟᱦᱟᱨᱮ ᱱᱚᱣᱟ ᱠᱚᱢᱯᱞᱤᱴ ᱞᱮᱜᱤᱧ, ᱛᱟᱨᱯᱚᱨᱮ ᱵᱟᱹᱴᱤ ᱠᱚ ᱮᱠᱮᱵᱟᱨᱮ ᱜᱟᱥᱟᱭ ᱤᱧ ᱦᱟᱸᱜ᱾ ᱪᱮᱫ ᱚᱱᱟ ᱫᱚ? ᱯᱩᱨᱟᱹ ᱞᱚᱜᱚᱱ ᱦᱮᱡ ᱮᱱ ᱫᱚ᱾ ᱦᱮᱸ᱾ 2ᱴᱟ ᱵᱟᱡᱟᱜ ᱠᱟᱱᱟ᱾ 2ᱴᱟ ᱵᱟᱡᱟᱜ ᱠᱟᱱᱟ? ᱟᱫᱚ? ᱟᱨ ᱱᱚᱣᱟ ᱫᱚ ᱚᱠᱚᱭ ᱞᱟᱹᱜᱤᱫ? ᱟᱢ ᱞᱟᱹᱜᱤᱫ ᱥᱮ? ᱟᱢ ᱞᱟᱹᱜᱤᱫ᱾ ᱤᱧ ᱞᱟᱹᱜᱤᱫ? ᱦᱟᱭ ᱵᱷᱚᱜᱚᱵᱟᱱ, ᱛᱮᱦᱮᱧ ᱠᱟᱹᱴᱤᱡ ᱫᱟᱜ ᱡᱟᱹᱯᱩᱫ ᱫᱤᱱ ᱨᱮ ᱯᱚᱠᱚᱲᱟ ᱢᱚᱠᱚᱲᱟ ᱠᱚ ᱟᱹᱜᱩ ᱠᱮᱭᱟᱢ᱾ ᱵᱟᱦ, ᱱᱚᱣᱟ ᱛᱚ ᱰᱟᱭᱮᱴ ᱯᱷᱚᱞᱳ ᱮᱫᱟᱭ, ᱟᱨ ᱯᱚᱠᱚᱲᱟ᱾ ᱧᱮᱞᱮ ᱟᱯᱮ ᱛᱚ ᱪᱮᱫ ᱟᱹᱜᱩ ᱠᱟᱫᱤᱧᱟ, ᱢᱤᱫᱴᱟᱝ ᱱᱩᱲᱤ ᱟᱹᱜᱩ ᱠᱟᱫᱤᱧᱟ᱾ ᱪᱮᱫ ᱞᱟᱹᱭ ᱜᱮᱭᱟ ᱠᱚ ᱱᱚᱣᱟ ᱫᱚ? ᱥᱟᱱᱛᱟᱲ ᱛᱮ ᱪᱮᱫ ᱞᱟᱹᱭ ᱜᱮᱭᱟ ᱠᱚ? ᱚᱱᱟ ᱫᱚ ᱵᱟᱢ ᱵᱟᱲᱟᱭᱟ᱾ ᱟᱨ ᱱᱚᱣᱟ ᱫᱚ ᱤᱭᱟᱹ ᱫᱚ ᱯᱟᱭᱤᱯ ᱴᱟᱜ ᱫᱚ ᱪᱮᱫ ᱛᱮ ᱧᱩᱭᱟᱹᱧ? ᱴᱷᱤᱠ᱾ ᱵᱟᱥ, ᱯᱟᱜᱽᱞᱟ ᱜᱤᱫᱽᱨᱟᱹ᱾ ᱫᱟᱭᱟ ᱜᱮ ᱧᱮᱞᱚᱜ ᱠᱟᱱ ᱛᱟᱭᱟ ᱱᱟ ᱞᱟᱧᱪ ᱫᱚ᱾ ᱢᱟᱢᱟ, ᱩᱫ ᱟᱹᱰᱤ ᱥᱤᱵᱤᱞᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱯᱷᱩᱞ ᱰᱟᱭᱮᱴ ᱨᱮ ᱢᱮᱱᱟᱹᱧᱟ᱾ ᱩᱱᱤ ᱡᱚᱢᱮᱜᱼᱟ ᱥᱮ ᱵᱟᱝᱟ, ᱤᱧ ᱫᱚ ᱵᱟᱝ ᱵᱟᱲᱟᱭᱟᱹᱧ᱾ ᱵᱟᱭ ᱡᱚᱢ ᱞᱮᱠᱷᱟᱱ ᱵᱟᱭ ᱯᱟᱛᱞᱟᱜᱼᱟ᱾ ᱤᱧ ᱫᱚ ᱫᱟᱠᱟ ᱵᱮᱱᱟᱣ ᱡᱚᱝ ᱠᱟᱹᱱᱟᱹᱧ ᱤᱧ ᱞᱟᱹᱜᱤᱫ ᱫᱚ᱾ ᱤᱧ ᱫᱚ, ᱢᱟᱱᱮ, ᱤᱧ ᱫᱚ ᱱᱚᱣᱟ ᱞᱟᱹᱜᱤᱫ ᱫᱚ ᱵᱟᱝ, ᱤᱧ ᱫᱚ ᱱᱚᱣᱟ ᱞᱟᱹᱜᱤᱫ᱾ ᱞᱟᱡ ᱠᱚᱢ ᱞᱟᱹᱜᱤᱫ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟᱴᱟᱜ ᱡᱚᱠᱷᱚᱱ ᱵᱮᱱᱟᱣᱮᱫ ᱛᱟᱦᱮᱱᱤᱧ ᱚᱱᱟᱴᱟᱜ, ᱟᱨ ᱚᱱᱟ ᱫᱚ ᱦᱩᱭᱩᱜ ᱠᱟᱱᱟ ᱫᱟᱹᱦᱤ, ᱟᱨ ᱱᱚᱣᱟ ᱫᱚ ᱠᱷᱟᱴᱟ ᱫᱟᱹᱦᱤ ᱟᱨᱠᱤ᱾ ᱟᱨ ᱱᱚᱣᱟ ᱡᱤᱱᱤᱥᱴᱟ ᱫᱚ, ᱨᱮᱥᱤᱯᱤᱴᱟ ᱫᱚ ᱵᱟᱝ ᱥᱮᱭᱟᱨ ᱠᱟᱜ ᱯᱮᱭᱟᱹᱧ, ᱟᱜᱮ ᱟᱹᱞᱤᱧ ᱡᱚᱢ ᱡᱚᱢ ᱛᱮ ᱨᱳᱜᱟ ᱞᱮᱜᱮ ᱞᱤᱧ, ᱛᱟᱨᱯᱚᱨᱮ ᱥᱮᱭᱟᱨ ᱯᱮᱭᱟ ᱞᱤᱧ ᱦᱟᱸᱜ᱾ ᱵᱟᱠᱷᱟᱱ ᱯᱷᱩᱴᱟᱹᱱᱤ ᱢᱟᱨᱟ ᱠᱟᱜᱼᱟ ᱞᱤᱧ, ᱛᱟᱨᱯᱚᱨᱮ ᱟᱹᱞᱤᱧ ᱜᱮ ᱵᱟᱹᱞᱤᱧ ᱨᱳᱜᱟᱜᱼᱟ ᱞᱤᱧ᱾ ᱦᱳᱭ᱾ ᱢᱟᱱᱮ ᱪᱮᱫ ᱦᱚᱸ ᱱᱚᱣᱟ ᱨᱮ ᱢᱚᱥᱞᱟ ᱵᱟᱹᱪᱩᱜ, ᱥᱩᱱᱩᱢ ᱵᱟᱹᱪᱩᱜ᱾ ᱦᱳᱭ᱾ ᱯᱩᱨᱟᱹ ᱢᱟᱱᱮ ᱟᱯᱮ ᱵᱟᱯᱮ ᱡᱚᱢ ᱫᱟᱲᱮᱭᱟᱜᱼᱟ᱾ ᱠᱤᱱᱛᱩ ᱵᱮᱥ ᱜᱮ ᱵᱩᱡᱷᱟᱹᱜ ᱜᱮᱭᱟ᱾ ᱦᱳᱭ᱾ ᱪᱚᱴᱯᱟᱴᱟ ᱪᱚᱴᱯᱟᱴᱟ᱾ ᱮᱠᱪᱩᱭᱮᱞᱤ ᱞᱚᱞᱚ ᱞᱚᱞᱚ ᱟᱹᱰᱤ ᱪᱚᱨᱚᱠ ᱵᱩᱡᱷᱟᱹᱣ ᱠᱟᱱᱟ᱾ ᱟᱫᱚ ᱚᱱᱟᱜᱮ ᱵᱷᱟᱹᱵᱤᱧ, ᱴᱤᱯᱷᱤᱱ ᱨᱮ ᱵᱷᱚᱨᱟᱣ ᱠᱟᱛᱮ ᱤᱫᱤ ᱞᱮᱠᱷᱟᱱ ᱛᱤᱱᱟᱹᱝ ᱴᱮᱥᱴ ᱛᱟᱦᱮᱱᱟ ᱵᱟᱝ ᱛᱟᱦᱮᱱᱟ, ᱚᱱᱟᱜᱮ᱾ ᱵᱟᱹᱵᱩ ᱛᱟᱵᱚᱱ ᱨᱩᱣᱟᱹᱲ ᱮᱱᱟᱭ ᱠᱟᱹᱢᱤ ᱠᱷᱚᱱ, ᱱᱤᱛᱚᱜ ᱡᱚᱢ ᱫᱩᱲᱩᱵ ᱟᱠᱟᱱᱟᱭ, ᱰᱟᱭᱮᱴ ᱜᱚᱞᱤ ᱢᱟᱨᱚ ᱰᱟᱭ᱾ ᱦᱚᱨ ᱨᱮ ᱦᱤᱡᱩᱜ ᱠᱟᱱ ᱛᱟᱦᱮᱱᱤᱧ᱾ ᱦᱳᱭ᱾ ᱨᱮᱸᱜᱮᱡ ᱟᱠᱟᱫᱤᱧᱟ᱾ ᱦᱮᱸ᱾ ᱠᱷᱟᱹᱞᱤ ᱪᱚᱯ, ᱥᱤᱸᱜᱲᱟ, ᱯᱚᱠᱩᱲᱤ, ᱟᱨ ᱢᱟᱱᱮ ᱠᱷᱟᱹᱞᱤ ᱡᱚ ᱥᱚ ᱡᱮ ᱦᱤᱡᱩᱜ ᱠᱟᱱ ᱛᱟᱦᱮᱱᱟ, ᱢᱟᱱᱮ ᱪᱮᱫ ᱠᱟᱛᱮ ᱦᱮᱡ ᱟᱠᱟᱱᱟᱹᱧ ᱚᱱᱟ ᱤᱧ ᱵᱟᱲᱟᱭᱟᱹᱧ᱾ ᱞᱟᱹᱭᱟ ᱰᱟᱭᱮᱴ ᱠᱚ ᱢᱟᱨᱟᱝ ᱜᱩᱞᱤ᱾ ᱟᱫᱚ ᱱᱚᱣᱟ ᱢᱤᱫᱴᱤᱡ ᱟᱫᱚ ᱥᱩᱜᱟᱨ ᱯᱷᱨᱤ ᱵᱤᱥᱠᱤᱴ ᱛᱟᱦᱮᱸ ᱞᱮᱱᱟ, ᱢᱮᱱᱠᱷᱟᱱ ᱟᱡ ᱫᱚ ᱟᱡᱟᱜ ᱵᱤᱥᱠᱤᱴ ᱟᱹᱜᱩ ᱟᱠᱟᱫᱟᱭ, ᱛᱚ ᱚᱱᱟᱜᱮ ᱱᱤᱛᱚᱜ ᱡᱚᱢ ᱡᱚᱝ ᱠᱟᱱᱟᱭ᱾ ᱟᱨ ᱛᱟᱨᱯᱚᱨ ᱪᱮᱫ ᱪᱤᱠᱟᱹᱭᱟᱢ ᱡᱚᱢ ᱠᱟᱛᱮ? ᱵᱤᱜᱽ ᱵᱚᱥ᱾ ᱠᱷᱟᱹᱞᱤ ᱵᱤᱜᱽ ᱵᱚᱥ ᱜᱮ ᱧᱮᱞ ᱢᱮ, ᱚᱞ ᱪᱤᱠᱤ ᱫᱚ ᱟᱨ ᱵᱟᱝ ᱯᱟᱲᱦᱟᱣ ᱦᱩᱭᱩᱜᱼᱟ᱾ ᱯᱟᱲᱦᱟᱜ ᱠᱟᱱᱟᱧ ᱥᱮ᱾ ᱚ, ᱚᱛ, ᱚᱞ, ᱚᱞ, ᱱᱚ, ᱚ, ᱚ᱾ ᱦᱤᱲᱤᱧ ᱪᱟᱵᱟ ᱠᱮᱜᱼᱟᱭ, ᱡᱚᱛᱚ ᱦᱤᱲᱤᱧ ᱪᱟᱵᱟ ᱠᱮᱜᱼᱟᱭ᱾ ᱵᱟᱨ ᱫᱤᱱ ᱵᱟᱭ ᱫᱩᱲᱩᱵ ᱞᱮᱱᱟᱭ ᱵᱤᱜᱽ ᱵᱚᱥ ᱪᱚᱠᱠᱚᱨ ᱨᱮ, ᱯᱟᱲᱦᱟᱣ ᱠᱚ ᱡᱚᱛᱚ ᱦᱤᱲᱤᱧ ᱪᱟᱵᱟ ᱠᱮᱜᱼᱟᱭ᱾ ᱛᱮᱦᱮᱧ ᱫᱚ ᱟᱜᱮ ᱯᱟᱲᱦᱟᱜ ᱟᱞᱟᱝ, ᱛᱟᱨᱯᱚᱨ ᱵᱤᱜᱽ ᱵᱚᱥ ᱪᱟᱹᱞᱩᱭᱟᱞᱟᱝ, ᱴᱷᱤᱠ ᱜᱮᱭᱟ? ᱦᱳᱭ᱾ ᱛᱚ ᱤᱧ ᱦᱚᱸ ᱠᱟᱹᱴᱤᱡ ᱜᱚᱲᱚᱭ ᱞᱟᱹᱜᱤᱫ, ᱯᱩᱨᱟᱹ ᱪᱤᱯᱠᱩ ᱪᱤᱯᱠᱩ ᱧᱮᱞᱚᱜ ᱠᱟᱱᱟ᱾ ᱥᱩᱱᱩᱢ ᱢᱮᱱᱟᱜᱼᱟ ᱥᱮ ᱩᱯᱨᱮ? ᱛᱚ ᱛᱮᱦᱮᱧ ᱫᱤᱱᱴᱟ ᱡᱟᱠᱚ ᱛᱮᱦᱮᱧ ᱦᱚᱸ ᱵᱟᱭ ᱠᱟᱹᱢᱤ ᱠᱟᱜᱼᱟ᱾ ᱚᱱᱟ ᱪᱚᱸᱫᱟ ᱢᱟ ᱧᱮᱞ, ᱵᱟᱯᱮ ᱧᱮᱞ ᱟᱠᱟᱜᱼᱟ, ᱠᱷᱟᱹᱞᱤ ᱠᱟᱹᱴᱤᱡ ᱪᱩᱞᱩᱝ ᱯᱷᱟᱴ ᱯᱷᱟᱴ, ᱢᱟᱱᱮ 15 ᱢᱤᱱᱤᱴ ᱜᱮ ᱦᱩᱭᱩᱜ ᱠᱟᱱᱟ᱾ ᱩᱵ ᱦᱚᱸ ᱵᱟᱭ ᱚᱫᱟ ᱟᱠᱟᱱᱟ᱾ ᱜᱟᱯᱟ ᱩᱵ ᱞᱚᱦᱚᱫᱟᱭ ᱱᱟ, ᱛᱮᱦᱮᱧ ᱤᱧ ᱦᱚᱸ ᱥᱚᱛᱛᱤ ᱴᱷᱚᱠᱚᱭᱱᱟᱹᱧ ᱟᱨ ᱵᱮᱥ ᱵᱟᱝ ᱵᱩᱡᱷᱟᱹᱣ ᱞᱤᱧ ᱩᱵ ᱞᱚᱦᱚᱫ ᱞᱟᱹᱜᱤᱫ, ᱚᱱᱟᱛᱮ ᱚᱱᱠᱟ ᱜᱮ ᱫᱚᱦᱚ ᱠᱟᱹᱧ᱾ ᱟᱨ ᱱᱤᱛᱚᱜ ᱡᱚᱢᱮᱭᱟ ᱞᱤᱧ, ᱡᱚᱢ ᱵᱟᱲᱟ ᱠᱟᱛᱮ ᱡᱮᱴᱟ ᱞᱟᱹᱭ ᱠᱮᱜ ᱟᱹᱧ, ᱠᱟᱹᱴᱤᱡ ᱪᱩᱞᱩᱝ ᱚᱞ ᱪᱤᱠᱤ ᱠᱚ ᱧᱮᱞ ᱦᱩᱭᱩᱜᱼᱟ, ᱛᱟᱨᱯᱚᱨᱮ ᱵᱤᱜᱽ ᱵᱚᱥ ᱠᱚ ᱧᱮᱞ ᱟᱹᱞᱤᱧ ᱱᱟ, ᱛᱟᱨᱯᱚᱨ ᱡᱟᱹᱯᱤᱫᱟᱞᱤᱧ, ᱢᱟᱱᱮ ᱡᱚᱢ ᱠᱟᱛᱮ ᱡᱟᱹᱯᱤᱫᱟᱞᱤᱧ ᱱᱟ᱾ ᱟᱨ ᱡᱚᱢᱟᱜ ᱢᱟ ᱚᱱᱠᱟ ᱜᱮ ᱥᱮᱢ, ᱡᱮᱢᱚᱱ ᱥᱮᱛᱟᱜ ᱵᱮᱲᱟ ᱧᱮᱞ ᱞᱮᱭᱟ ᱯᱮ ᱚᱱᱠᱟ ᱴᱟᱭᱤᱯ ᱜᱮ ᱢᱮᱱᱟᱜᱼᱟ᱾ ᱛᱚ ᱟᱹᱭᱩᱵ ᱨᱮᱱᱟᱜ ᱟᱨ ᱵᱟᱝ ᱫᱮᱠᱷᱟᱜ ᱤᱧ, ᱚᱱᱟ ᱫᱚ ᱱᱮᱠᱥᱴ ᱜᱟᱯᱟ ᱫᱮᱠᱷᱟ ᱯᱮ ᱤᱧ ᱱᱟᱦᱟᱜ᱾ ᱢᱤᱫ ᱫᱤᱱ ᱨᱮ ᱡᱷᱚᱛᱚ ᱫᱮᱠᱷᱟ ᱞᱮᱠᱷᱟᱱ ᱫᱚ ᱵᱟᱝ ᱦᱩᱭᱩᱜᱼᱟ ᱠᱤ? ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱞᱤᱧ᱾ ᱟᱥᱟᱭᱟᱹᱧ ᱱᱟᱦᱟᱜ ᱠᱩᱥᱤᱭᱟᱜ ᱯᱮ, ᱟᱨ ᱚᱠᱚᱭ ᱠᱚᱯᱮ ᱱᱟᱣᱟ ᱦᱮᱡ ᱟᱠᱟᱱᱟ, ᱞᱟᱭᱤᱠ, ᱠᱚᱢᱮᱱᱴ, ᱥᱮᱭᱟᱨ ᱚᱠᱚᱭ ᱦᱚᱸ ᱟᱞᱚᱯᱮ ᱦᱤᱲᱤᱧᱟ᱾ ᱟᱯᱮ ᱠᱚᱣᱟᱜ ᱠᱚᱢᱮᱱᱴ ᱨᱮ ᱵᱟᱲᱟᱭ ᱧᱟᱢᱮᱫᱼᱟ ᱞᱤᱧ ᱟᱯᱮ ᱪᱮᱫᱠᱟ, ᱢᱟᱱᱮ ᱯᱷᱤᱰᱵᱮᱠ ᱡᱮᱴᱟ ᱞᱟᱹᱭ ᱜᱮᱭᱟ ᱠᱚ, ᱛᱚ ᱵᱩᱡᱷᱟᱹᱣ ᱧᱟᱢᱮᱫᱼᱟ ᱞᱤᱧ ᱡᱮ ᱟᱯᱮ ᱠᱩᱥᱤᱜ ᱜᱮᱭᱟ ᱯᱮ ᱥᱮ ᱟᱹᱲᱤᱥᱚᱜ ᱠᱟᱱᱟ ᱯᱮ ᱥᱮ ᱪᱮᱫ, ᱡᱟᱦᱟᱸ ᱵᱩᱡᱷᱟᱹᱣ ᱯᱮ ᱱᱤᱦᱟᱹᱛ ᱠᱚᱢᱮᱱᱴ ᱯᱮ, ᱛᱟᱠᱤ ᱟᱹᱞᱤᱧ ᱠᱤᱪᱷᱩ ᱤᱢᱯᱨᱳᱵᱷᱟᱭᱤᱡᱽ ᱫᱟᱲᱮᱭᱟᱜᱼᱟ ᱞᱤᱧ, ᱠᱤᱪᱷᱩ ᱱᱟᱣᱟ ᱠᱤ ᱢᱟᱱᱮ ᱚᱠᱟᱨᱮ ᱵᱷᱩᱞ ᱛᱟᱦᱮᱸ ᱫᱟᱲᱮᱭᱟᱜ ᱠᱟᱱᱟ, ᱮᱴᱠᱮᱴᱚᱬᱮ ᱛᱟᱦᱮᱸ ᱫᱟᱲᱮᱭᱟᱜ ᱠᱟᱱᱟ, ᱚᱱᱟ ᱴᱷᱤᱠ ᱫᱟᱲᱮᱭᱟᱜᱼᱟ ᱞᱤᱧ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱢᱩᱪᱟᱹᱫᱮᱜᱼᱟ ᱞᱤᱧ᱾ ᱟᱥᱟᱭᱟᱹᱧ ᱵᱷᱤᱰᱤᱭᱳ ᱠᱩᱥᱤᱭᱟᱜ ᱯᱮ᱾ ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ ᱢᱟᱲᱟᱝ ᱨᱮ᱾